ᱥᱮᱢᱞᱮᱫ, ᱵᱟᱝᱦᱟᱹᱴᱤᱧ ᱢᱮᱫᱤᱱᱯᱩᱨ ᱡᱮᱞᱟ ᱥᱮᱢᱞᱮᱫᱟᱜ ᱢᱟᱬᱛᱮ ᱢᱤᱫᱩᱱ ᱨᱮ ᱥᱮᱞᱮᱫ ᱟᱠᱟᱱ ᱥᱟᱱᱟᱢ ᱢᱟᱬᱛᱮ ᱠᱚᱜᱮ ᱤᱧ ᱯᱟᱦᱴᱟ ᱥᱮᱫ ᱠᱷᱚᱱ, ᱡᱮᱞᱟ ᱥᱮᱢᱞᱮᱫ ᱯᱟᱦᱴᱟ ᱥᱮᱫ ᱠᱷᱚᱱ ᱞᱟᱥᱟᱲᱦᱮᱫ ᱡᱚᱦᱟᱨ᱾ ᱱᱤᱛ ᱚᱠᱛᱮ ᱪᱟᱞᱟᱜ ᱠᱟᱱ ᱵᱟᱝᱦᱟᱹᱴᱤᱧ ᱢᱮᱫᱤᱱᱯᱩᱨ ᱡᱮᱞᱟ ᱥᱮᱢᱞᱮᱫ ᱨᱮᱭᱟᱜ ᱠᱟᱹᱢᱤ ᱠᱩᱢᱩᱴ ᱫᱚ 3/8/2018, ᱢᱮᱱᱮᱫ 3 ᱟᱜᱚᱥᱴ 2018 ᱢᱟᱹᱦᱤᱛ ᱦᱤᱞᱳᱜ ᱠᱷᱚᱱ ᱱᱟᱣᱟ ᱠᱟᱹᱢᱤᱭᱟᱹ ᱠᱩᱢᱩᱴ ᱫᱚ ᱟᱺᱜᱤᱵᱷᱟᱨᱮ ᱜᱚᱫ ᱟᱠᱟᱫᱟ᱾ ᱱᱚᱣᱟ ᱠᱟᱹᱢᱤᱭᱟᱹ ᱠᱩᱢᱩᱴ ᱟᱺᱜᱤᱵᱷᱟᱨ ᱜᱚᱫ ᱛᱟᱭᱚᱢ ᱜᱮ 2018 ᱥᱟᱞ ᱨᱮᱭᱟᱜ ᱫᱟᱸᱥᱟᱭ ᱪᱷᱩᱴᱤ ᱨᱮ ᱢᱟᱪᱮᱫ ᱟᱪᱮᱫ ᱛᱟᱹᱞᱤᱢ ᱛᱟᱞᱢᱟ ᱥᱟᱯᱲᱟᱣ ᱨᱮᱭᱟᱜ ᱠᱟᱛᱷᱟ ᱜᱚᱴᱟ ᱞᱮᱱᱟ᱾ ᱚᱱᱟ ᱞᱮᱠᱟᱛᱮ ᱠᱟᱹᱥᱤᱭᱟᱹᱯᱟᱛᱟ ᱦᱟᱭ ᱥᱠᱩᱞ, ᱫᱷᱟᱲᱵᱚᱸᱫᱮ ᱦᱟᱭ ᱥᱠᱩᱞ ᱟᱨ ᱨᱩᱦᱱᱤ ᱦᱟᱭ ᱥᱠᱩᱞ ᱛᱟᱹᱞᱤᱢ ᱛᱟᱞᱢᱟ ᱞᱟᱹᱜᱤᱫ ᱴᱷᱟᱶ ᱡᱮᱞᱟ ᱢᱟᱬᱛᱮ ᱠᱚ ᱢᱟᱱᱚᱛᱟᱱ ᱥᱤᱝᱨᱟᱹᱭ ᱢᱩᱨᱢᱩ, ᱡᱮᱞᱟ ᱥᱩᱛᱨᱮᱛ ᱢᱟᱱᱚᱛᱟᱱ ᱫᱩᱨᱜᱟᱹᱪᱚᱨᱚᱱ ᱠᱤᱥᱠᱩ, ᱡᱮᱞᱟ ᱪᱟᱸᱫᱚ ᱥᱩᱛᱨᱮᱛ ᱢᱟᱱᱚᱛᱟᱱ ᱱᱤᱨᱚᱧᱡᱚᱱ ᱠᱤᱥᱠᱩ, ᱡᱚᱜᱚᱪᱟᱨᱮᱛ ᱦᱩᱭᱩᱜᱼᱟ ᱱᱚᱣᱟ ᱫᱚ᱾ ᱡᱮᱞᱟ ᱡᱚᱜᱚᱪᱟᱨᱮᱛ ᱠᱟᱱᱟᱭ, ᱢᱟᱱᱚᱛᱟᱱ ᱢᱚᱱᱰᱚᱞ ᱥᱚᱨᱮᱱ, ᱡᱮᱞᱟ ᱥᱮᱪᱮᱫ ᱥᱩᱛᱨᱮᱛ ᱟᱨ ᱢᱟᱱᱚᱛᱟᱱ ᱥᱮᱢᱚᱞ ᱢᱩᱨᱢᱩ ᱛᱟᱠᱚ ᱠᱚ ᱥᱤᱭᱟᱹ ᱦᱚᱴᱚ ᱠᱟᱫᱟ᱾ ᱢᱮᱱᱠᱷᱟᱱ ᱦᱩᱭ ᱩᱛᱟᱹᱨᱚᱜ ᱛᱟᱹᱞᱤᱢ ᱛᱟᱞᱢᱟ ᱫᱚ ᱟᱭᱢᱟ ᱮᱴᱠᱮᱴᱚᱬᱮ ᱠᱷᱟᱹᱛᱤᱨ ᱛᱷᱩᱠᱟᱹᱢ ᱛᱟᱦᱮᱸᱭᱮᱱᱟ᱾ 2018 ᱥᱟᱹᱦᱤᱛ ᱨᱮᱭᱟᱜ ᱰᱤᱥᱮᱢᱵᱚᱨ ᱪᱟᱸᱫᱳ ᱨᱮ ᱚᱞ ᱤᱛᱩᱱ ᱵᱤᱱᱤᱰ ᱨᱮᱭᱟᱜ ᱠᱟᱹᱢᱤ ᱦᱚᱨᱟ ᱵᱟᱵᱚᱫ ᱢᱩᱬᱩᱫ ᱥᱮᱢᱞᱮᱫ ᱥᱮᱪᱮᱫ ᱢᱟᱰᱮᱨ ᱯᱟᱦᱴᱟ ᱠᱷᱚᱱ ᱚᱠᱛᱚ ᱱᱟᱹᱯᱤᱛ ᱵᱤᱱᱤᱰ ᱨᱮᱭᱟᱜ ᱠᱟᱹᱣᱰᱤ ᱵᱟᱝ ᱧᱟᱢ ᱞᱮᱱᱛᱮ ᱡᱮᱞᱟ ᱥᱮᱢᱞᱮᱫ ᱟᱹᱰᱤ ᱟᱱᱟᱴ ᱨᱮ ᱯᱟᱲᱟᱣ ᱮᱱᱟ᱾ ᱡᱚᱜᱚ ᱥᱩᱛᱨᱮᱛ ᱜᱚᱢᱠᱮ ᱢᱟᱱᱚᱛᱟᱱ ᱫᱩᱨᱜᱟᱹᱪᱚᱨᱚᱱ ᱠᱤᱥᱠᱩ ᱟᱨ ᱥᱮᱪᱮᱫ ᱥᱩᱛᱨᱮᱛ ᱢᱟᱱᱚᱛᱟᱱ ᱢᱚᱱᱰᱚᱞ ᱥᱚᱨᱮᱱ ᱟᱹᱠᱤᱱᱟᱜ ᱴᱷᱮᱢᱟ ᱠᱷᱚᱱ ᱠᱟᱹᱣᱰᱤ ᱩᱰᱩᱠ ᱠᱟᱛᱮ ᱠᱟᱹᱢᱤ ᱫᱚᱠᱤᱱ ᱜᱚᱜ ᱯᱟᱨᱚᱢ ᱟᱠᱟᱫᱟ᱾ ᱵᱤᱱᱤᱰ ᱦᱟᱛᱟᱣ ᱤᱭᱟᱹ ᱤᱱᱵᱷᱤᱡᱤᱞᱮᱴᱚᱨ ᱠᱚᱦᱚᱸ ᱦᱮᱡ ᱥᱮᱱ ᱠᱟᱹᱣᱰᱤ ᱵᱟᱲᱦᱟᱣ ᱞᱟᱹᱭ ᱛᱮᱠᱚ ᱩᱥᱟᱹᱫ ᱵᱟᱲᱟᱭᱮᱱ ᱜᱮᱭᱟ᱾ ᱮᱱᱦᱚᱸ ᱵᱤᱱᱤᱰ ᱠᱚᱫᱚ ᱱᱟᱯᱟᱭ ᱛᱮᱜᱮ ᱦᱩᱭ ᱯᱟᱨᱚᱢᱮᱱᱟ᱾ ᱵᱤᱱᱤᱰ ᱵᱟᱠᱷᱨᱟ ᱢᱩᱬᱩᱫ ᱥᱮᱢᱞᱮᱫ ᱥᱮᱪᱮᱫ ᱢᱟᱰᱮᱨ ᱯᱟᱦᱴᱟ ᱠᱷᱚᱱ ᱛᱟᱭᱚᱢ ᱛᱮ ᱠᱟᱹᱣᱰᱤ ᱫᱚ ᱧᱟᱢ ᱨᱩᱣᱟᱹᱲ ᱟᱠᱟᱱ ᱜᱮᱭᱟ, ᱧᱟᱢ ᱯᱩᱨᱟᱹᱣ ᱟᱠᱟᱱ ᱜᱮᱭᱟ᱾ 2018 ᱥᱟᱹᱦᱤᱛ ᱨᱮᱭᱟᱜ 3 ᱟᱜᱚᱥᱴ ᱦᱤᱞᱳᱜ ᱱᱟᱣᱟ ᱠᱟᱹᱢᱤᱭᱟᱹ ᱠᱩᱢᱩᱴ ᱠᱚ ᱵᱮᱨᱮᱫ ᱮᱱ ᱨᱮᱦᱚᱸ ᱟᱠᱚᱣᱟᱜ ᱛᱤ ᱨᱮᱫᱚ ᱪᱮᱫ ᱦᱚᱸ ᱵᱟᱝ ᱦᱮᱡ ᱞᱮᱱᱟ᱾ ᱮᱠᱮᱱ ᱛᱤ ᱛᱮᱜᱮ ᱠᱚ ᱛᱟᱦᱮᱸᱭᱮᱱᱟ᱾ ᱫᱟᱭᱵᱷᱟᱨ ᱮᱯᱮᱢ ᱪᱟᱯᱟᱞ ᱥᱮ ᱪᱟᱨᱡᱽ ᱦᱮᱱᱰ ᱳᱵᱷᱟᱨ, ᱴᱮᱠ ᱳᱵᱷᱟᱨ ᱫᱚ ᱵᱟᱝ ᱦᱩᱭ ᱞᱮᱱᱟ᱾ ᱱᱚᱣᱟ ᱞᱟᱹᱭᱛᱮ ᱟᱹᱰᱤ ᱫᱷᱟᱣ ᱡᱷᱟᱲᱜᱨᱟᱢ ᱪᱟᱸᱜᱟ ᱥᱮᱢᱞᱮᱫ ᱚᱯᱷᱤᱥ ᱨᱮ ᱡᱮᱞᱟ ᱥᱮᱢᱞᱮᱫ ᱨᱮᱭᱟᱜ ᱫᱩᱯᱲᱩᱵ ᱦᱩᱭ ᱟᱠᱟᱱᱟ᱾ 8/9/2019 ᱢᱟᱹᱦᱤᱛ ᱦᱤᱞᱳᱜ ᱢᱮᱫᱤᱱᱯᱩᱨ ᱡᱮᱞᱟ ᱥᱮᱢᱞᱮᱫ ᱨᱮᱭᱟᱜ ᱫᱩᱯᱲᱩᱵ ᱵᱟᱞᱤᱪᱚᱠ ᱚᱞ ᱟᱥᱲᱟ ᱨᱮ ᱦᱚᱦᱚ ᱦᱩᱭ ᱞᱮᱱᱟ᱾ ᱚᱱᱟ ᱫᱩᱯᱲᱩᱵ ᱨᱮᱫᱚ ᱢᱩᱬᱩᱫ ᱥᱮᱢᱞᱮᱫ ᱨᱮᱱ ᱢᱟᱲᱛᱮ ᱠᱚᱦᱚᱸ ᱥᱮᱴᱮᱨ ᱠᱚ ᱛᱟᱦᱮᱸ ᱠᱟᱱᱟ᱾ ᱢᱮᱱᱠᱷᱟᱱ ᱫᱩᱠ ᱨᱮᱭᱟᱜ ᱠᱟᱛᱷᱟ, ᱤᱱᱟᱹ ᱢᱟᱹᱦᱤᱛ ᱨᱮᱜᱮ ᱡᱮᱞᱟ ᱨᱤᱱᱤᱡ ᱥᱮᱪᱮᱫ ᱢᱟᱰᱮᱛ ᱡᱚᱜᱚᱪᱟᱨᱤ ᱢᱟᱹᱱ ᱱᱤᱨᱚᱧᱡᱤᱛ ᱠᱤᱥᱠᱩ ᱟᱨ ᱢᱟᱨᱟᱝ ᱥᱩᱛᱨᱮᱛ ᱢᱟᱹᱱ ᱥᱚᱵᱤᱱᱟᱛᱷ ᱴᱩᱰᱩ ᱛᱟᱹᱠᱤᱱ ᱡᱷᱟᱲᱜᱨᱟᱢ ᱥᱮᱢᱞᱮᱫ ᱚᱯᱷᱤᱥ ᱨᱮ ᱫᱩᱯᱲᱩᱵ ᱠᱤᱱ ᱦᱚᱦᱚ ᱠᱮᱫᱟ᱾ ᱢᱮᱱᱠᱷᱟᱱ ᱡᱮᱞᱟ ᱟᱨ ᱪᱟᱸᱜᱟ ᱨᱮᱱ ᱢᱟᱲᱛᱮ ᱠᱚᱫᱚ ᱵᱟᱞᱤᱪᱟᱠ ᱨᱮᱭᱟᱜ ᱫᱩᱯᱲᱩᱵ ᱨᱮᱜᱮ ᱠᱚ ᱥᱮᱴᱮᱨᱟ᱾ ᱟᱭᱢᱟ ᱠᱟᱛᱷᱟ ᱨᱟᱯᱟᱪᱟᱜ, ᱠᱟᱹᱭᱡᱟᱹ ᱠᱷᱟᱹᱯᱟᱹᱨᱤ ᱞᱮᱠᱟᱱ ᱦᱟᱞᱚᱛ ᱦᱚᱸ ᱛᱮᱭᱟᱨ ᱟᱠᱟᱱᱟ᱾ ᱢᱟᱨᱮ ᱟᱨ ᱱᱟᱣᱟᱱ ᱠᱟᱹᱢᱤᱭᱟᱹ ᱠᱚ ᱛᱟᱞᱟᱨᱮ ᱫᱚᱞᱟᱫᱚᱞᱤ ᱞᱮᱠᱟᱱ ᱦᱟᱞᱚᱛ ᱛᱮᱭᱟᱨ ᱮᱱᱟ᱾ ᱡᱮᱞᱟ ᱥᱮᱢᱞᱮᱫ ᱥᱩᱛᱨᱮᱛ ᱦᱩᱫᱟᱹ ᱠᱷᱚᱱ ᱚᱪᱚᱜᱚᱜ ᱞᱟᱹᱜᱤᱫ ᱯᱮ ᱫᱷᱟᱣ ᱨᱮᱡᱤᱜᱱᱮᱥᱚᱱ ᱞᱮᱴᱟᱨ ᱡᱚᱜᱚ ᱯᱟᱨᱥᱮᱛ ᱜᱚᱢᱠᱮ ᱢᱟᱱᱚᱛᱟᱱ ᱱᱚᱜᱮᱱᱫᱨᱚᱱᱟᱛᱷ ᱦᱮᱢᱵᱨᱚᱢ ᱴᱷᱮᱱᱤᱧ ᱮᱢ ᱟᱠᱟᱫᱟ, ᱢᱮᱱᱠᱷᱟᱱ ᱚᱠᱟ ᱦᱚᱸ ᱵᱟᱭ ᱟᱛᱟᱝ ᱟᱠᱟᱫᱟ᱾ ᱡᱮᱞᱟ ᱥᱮᱢᱞᱮᱫ ᱨᱮᱭᱟᱜ ᱟᱺᱜᱤᱵᱷᱟᱨ ᱨᱮ ᱛᱟᱦᱮᱸ ᱠᱟᱛᱮ ᱮᱠᱮᱱ ᱛᱤ ᱛᱮ ᱛᱟᱦᱮᱸ ᱚᱠᱛᱮ ᱥᱤᱞᱫᱟᱹ ᱪᱟᱸᱜᱟ ᱨᱮᱭᱟᱜ ᱩᱫᱷᱟᱹᱨ ᱠᱟᱹᱣᱰᱤ ᱛᱮᱜᱮ ᱡᱮᱞᱟ ᱥᱮᱢᱞᱮᱫ ᱨᱮᱭᱟᱜ ᱠᱟᱹᱢᱤ ᱠᱚᱫᱚ ᱛᱚᱨᱟᱣ ᱟᱠᱟᱱᱟ᱾ ᱡᱮᱞᱟ ᱥᱮᱢᱞᱮᱫ ᱮᱠᱮᱱ ᱛᱤ ᱛᱮ ᱛᱟᱦᱮᱸ ᱠᱟᱱ ᱨᱮᱦᱚᱸ, 2018 ᱥᱟᱹᱦᱤᱛ ᱨᱮᱭᱟᱜ ᱚᱞ ᱤᱛᱩᱱ ᱵᱤᱱᱤᱰ, ᱡᱟᱦᱟᱸ ᱫᱚ 15 ᱰᱤᱥᱮᱢᱵᱚᱨ 2019 ᱨᱮ ᱦᱩᱭ ᱞᱮᱱᱟ᱾ ᱵᱟᱝᱦᱟᱹᱴᱤ ᱢᱮᱫᱤᱱᱯᱩᱨ ᱡᱮᱞᱟ ᱨᱮ 12 ᱜᱚᱴᱟᱝ ᱵᱤᱱᱤᱰ ᱛᱟᱞᱢᱟ ᱛᱟᱦᱮᱸ ᱠᱟᱱᱟ᱾ ᱡᱮᱞᱟ ᱨᱮᱱ ᱢᱟᱲᱛᱮ ᱠᱚ ᱢᱟᱹᱱ ᱥᱤᱝᱨᱟᱹᱭ ᱢᱩᱨᱢᱩ, ᱡᱮᱞᱟ ᱥᱩᱛᱨᱮᱛ ᱢᱟᱹᱱ ᱫᱩᱨᱜᱟᱹᱪᱚᱨᱚᱱ ᱠᱤᱥᱠᱩ, ᱡᱚᱜᱚ ᱥᱩᱛᱨᱮᱛ ᱢᱟᱹᱱ ᱢᱚᱱᱰᱚᱞ ᱥᱚᱨᱮᱱ, ᱡᱮᱞᱟ ᱥᱮᱪᱮᱫ ᱥᱩᱛᱨᱮᱛ ᱢᱟᱹᱱ ᱥᱮᱢᱚᱞ ᱢᱩᱨᱢᱩ, ᱡᱮᱞᱟ ᱡᱚᱜᱚ ᱪᱟᱨᱮᱛ ᱟᱨ ᱢᱟᱹᱱ ᱨᱟᱭᱥᱮᱱ ᱦᱟᱸᱥᱫᱟ ᱛᱟᱠᱚ ᱥᱟᱱᱟᱢ ᱵᱤᱱᱤᱰ ᱛᱟᱞᱢᱟ ᱠᱚ ᱥᱤᱨᱤ ᱟᱠᱟᱫᱟ ᱟᱨ ᱥᱟᱱᱟᱢ ᱛᱟᱞᱢᱟ ᱠᱚᱠᱚ ᱛᱩᱱᱠᱷᱤ ᱛᱚᱞᱟᱥ ᱟᱠᱟᱫᱟ᱾ 4/9/2021 ᱢᱟᱹᱦᱤᱛ ᱦᱤᱞᱳᱜ ᱡᱮᱞᱟ ᱨᱮᱭᱟᱜ ᱢᱟᱨᱮᱱ ᱠᱩᱢᱩᱴ ᱴᱷᱮᱱ ᱠᱷᱚᱱ ᱪᱟᱨᱡᱽ ᱫᱚ ᱦᱮᱱᱰ ᱳᱵᱷᱟᱨ ᱴᱮᱠ ᱳᱵᱷᱟᱨ ᱦᱩᱭᱮᱱᱟ᱾ ᱢᱟᱨᱮᱱ ᱥᱩᱛᱨᱮᱛ ᱜᱚᱢᱠᱮ ᱴᱷᱮᱱ ᱠᱷᱚᱱ ᱥᱴᱮᱢᱯ, ᱞᱮᱴᱟᱨ ᱦᱮᱰ ᱟᱨ ᱢᱤᱫᱴᱟᱝ ᱟᱨᱟᱜ ᱯᱷᱟᱭᱤᱞ ᱧᱟᱢ ᱮᱱᱟ, ᱡᱟᱦᱟᱸ ᱨᱮᱫᱚ ᱥᱮᱢᱞᱮᱫ ᱨᱮᱭᱟᱜ ᱟᱭᱢᱟ ᱠᱟᱜᱚᱡᱽ ᱠᱚ ᱢᱮᱱᱟᱜᱼᱟ᱾ ᱡᱮᱞᱟ ᱥᱮᱢᱞᱮᱫ ᱨᱮᱭᱟᱜ ᱮᱠᱟᱣᱩᱱᱴ ᱯᱟᱥᱵᱩᱠ, ᱡᱟᱦᱟᱸ ᱫᱚ State Bank of India Jhargram branch ᱛᱮ ᱢᱮᱱᱟᱜᱼᱟ, ᱯᱮᱭᱟ ᱯᱷᱤᱠᱥᱰ ᱰᱤᱯᱚᱡᱤᱴ ᱥᱟᱨᱴᱤᱯᱷᱤᱠᱮᱴ᱾ ᱢᱮᱱᱠᱷᱟᱱ ᱟᱥᱮᱠᱟ ᱳᱭᱮᱥᱴ ᱵᱮᱝᱜᱚᱞ ᱡᱷᱟᱲᱜᱨᱟᱢ ᱵᱨᱟᱧᱪ ᱚᱯᱷᱤᱥ, ᱡᱟᱦᱟᱸ ᱫᱚ ᱢᱟᱲᱟᱝ ᱠᱚᱢᱤᱴᱤ ᱚᱠᱛᱚ ᱠᱷᱚᱱ ᱡᱮᱞᱟ ᱨᱮᱭᱟᱜ ᱚᱯᱷᱤᱥ ᱞᱮᱠᱟᱛᱮ ᱵᱮᱣᱦᱟᱨᱚᱜ ᱠᱟᱱ ᱚᱯᱷᱤᱥ ᱨᱮᱭᱟᱜ ᱢᱤᱫᱴᱟᱝ ᱟᱞᱢᱟᱨᱤ ᱵᱮᱜᱚᱨ ᱟᱨ ᱛᱤᱱᱟᱹᱜ ᱟᱞᱢᱟᱨᱤ ᱢᱮᱱᱟᱜᱼᱟ ᱥᱮ ᱵᱟᱝ, ᱠᱟᱜᱚᱡᱽ ᱥᱟᱠᱟᱢ, ᱯᱷᱟᱭᱤᱞ ᱠᱚ, ᱟᱸᱡᱚᱢ ᱟᱠᱟᱱ ᱞᱮᱠᱟᱛᱮ ᱵᱟᱨᱭᱟ ᱠᱚᱢᱯᱤᱭᱩᱴᱟᱨ, ᱮᱰᱩᱠᱮᱥᱚᱱ ᱵᱳᱨᱰ ᱨᱮᱭᱟᱜ ᱮᱞᱟᱦᱟᱵᱟᱫ ᱵᱮᱝᱠ ᱨᱮᱭᱟᱜ ᱮᱠᱟᱣᱩᱱᱴ ᱟᱨ ᱚᱯᱷᱤᱥ ᱚᱲᱟᱜ ᱨᱮᱭᱟᱜ ᱛᱩᱞᱩᱡ ᱠᱷᱟᱹᱞᱤ ᱠᱚ ᱱᱤᱛ ᱦᱚᱸ ᱵᱟᱝ ᱧᱟᱢ ᱟᱠᱟᱱᱟ᱾ ᱟᱥᱮᱠᱟ ᱳᱭᱮᱥᱴ ᱵᱮᱝᱜᱚᱞ ᱡᱷᱟᱲᱜᱨᱟᱢ ᱵᱨᱟᱧᱪ ᱚᱯᱷᱤᱥ ᱨᱮ ᱡᱮᱞᱟ ᱫᱩᱲᱩᱵ ᱛᱤᱸᱜᱩᱱ ᱢᱮᱱᱴᱮᱱᱮᱱᱥ ᱞᱟᱹᱜᱤᱫ ᱪᱟᱸᱫᱳᱠᱤᱭᱟᱹ 1000 ᱠᱟᱛᱮ ᱡᱮᱞᱟ ᱨᱮᱭᱟᱜ ᱫᱩᱯᱲᱩᱵ ᱨᱮ ᱮᱢᱚᱜ ᱜᱚᱴᱟ ᱞᱮᱱ ᱨᱮᱦᱚᱸ ᱪᱟᱹᱵᱤ ᱵᱟᱝ ᱧᱟᱢ ᱞᱮᱱᱛᱮ ᱯᱮ ᱪᱟᱸᱫᱚ ᱵᱟᱨ ᱵᱟᱨ ᱤᱞᱮᱠᱴᱨᱤᱠ ᱵᱤᱞ ᱫᱚ ᱮᱢ ᱟᱹᱜᱩᱜ ᱠᱟᱱ ᱛᱟᱦᱮᱸᱫ᱾ ᱢᱮᱱᱠᱷᱟᱱ ᱟᱥᱮᱠᱟ ᱳᱭᱮᱥᱴ ᱵᱮᱝᱜᱚᱞ ᱡᱷᱟᱲᱜᱨᱟᱢ ᱵᱨᱟᱧᱪ ᱚᱯᱷᱤᱥ ᱨᱤᱱᱤᱡ ᱥᱩᱛᱨᱮᱛ ᱜᱚᱢᱠᱮ ᱢᱟᱹᱱ ᱱᱤᱨᱚᱧᱡᱚᱱ ᱠᱤᱥᱠᱩᱣᱟᱜ ᱟᱯᱚᱛᱛᱤ ᱛᱮ ᱱᱤᱛ ᱫᱚ ᱤᱞᱮᱠᱴᱨᱤᱠ ᱵᱤᱞ ᱡᱮᱞᱟ ᱠᱷᱚᱱ ᱫᱚ ᱵᱟᱝ ᱮᱢᱚᱜ ᱠᱟᱱᱟ᱾ ᱟᱨ ᱛᱩᱞᱩᱡ ᱠᱷᱟᱹᱞᱤ ᱠᱚᱦᱚᱸ ᱵᱟᱝ ᱧᱟᱢ ᱟᱠᱟᱱ ᱛᱮ ᱡᱮᱞᱟ ᱨᱮᱭᱟᱜ ᱫᱩᱯᱲᱩᱵ ᱠᱚᱦᱚᱸ ᱟᱥᱮᱠᱟ ᱳᱭᱮᱥᱴ ᱵᱮᱝᱜᱚᱞ ᱡᱷᱟᱲᱜᱨᱟᱢ ᱵᱨᱟᱧᱪ ᱚᱯᱷᱤᱥ ᱨᱮᱫᱚ ᱟᱫᱚ ᱵᱟᱝ ᱦᱩᱭᱩᱜ ᱠᱟᱱᱟ᱾ ᱵᱟᱝ ᱦᱟᱹᱴᱤᱧ ᱢᱮᱫᱤᱱᱯᱩᱨ ᱡᱮᱞᱟ ᱥᱮᱢᱞᱮᱫ ᱫᱚ ᱯᱳᱭᱞᱳ ᱟᱡ ᱞᱮᱠᱟᱛᱮ ᱠᱟᱹᱢᱤ ᱦᱚᱨᱟ ᱫᱚᱭ ᱥᱟᱵ ᱠᱮᱫᱟ 2019 ᱥᱟᱹᱦᱤᱛ ᱨᱮᱭᱟᱜ ᱚᱠᱴᱳᱵᱚᱨ ᱪᱟᱸᱫᱳ ᱫᱟᱸᱥᱟᱭ ᱪᱷᱩᱴᱤ ᱨᱮᱭᱟᱜ 11 ᱚᱠᱴᱳᱵᱚᱨ 2019 ᱠᱷᱚᱱ 18 ᱚᱠᱴᱳᱵᱚᱨ 2019 ᱢᱟᱹᱦᱤᱛ ᱦᱟᱹᱵᱤᱡ ᱥᱟᱱᱛᱟᱲᱤ ᱥᱮᱪᱮᱫ ᱢᱟᱪᱮᱫ ᱟᱪᱮᱫ ᱛᱟᱹᱞᱤᱢ ᱛᱟᱞᱢᱟ ᱡᱷᱟᱲᱜᱨᱟᱢ ᱡᱮᱞᱟ ᱵᱤᱱᱯᱩᱨ ᱛᱷᱟᱱᱟ ᱞᱟᱞᱰᱟᱸᱜᱟ ᱱᱤᱥᱟᱨᱟᱱᱤ ᱵᱤᱫᱽᱫᱟ ᱢᱚᱱᱫᱤᱨ ᱨᱮᱭ ᱥᱟᱯᱲᱟᱣ ᱠᱮᱫᱟ᱾ ᱥᱟᱸᱜᱮ ᱠᱷᱚᱱ ᱥᱟᱸᱜᱮ 316 ᱦᱚᱲ ᱟᱪᱮᱫᱤᱭᱟᱹ ᱠᱚ ᱥᱮᱞᱮᱫ ᱞᱮᱱᱟ᱾ 2,49,000 ᱞᱮᱠᱟ ᱠᱟᱹᱣᱰᱤ ᱵᱟᱧᱪᱟᱣ ᱮᱱᱟ᱾ ᱞᱟᱹᱭ ᱜᱟᱱᱚᱜᱼᱟ, ᱵᱟᱝᱦᱟᱹᱴᱤᱧ ᱢᱮᱫᱤᱱᱯᱩᱨ ᱡᱮᱞᱟ ᱥᱮᱢᱞᱮᱫᱟᱜ ᱢᱚᱞᱚᱝ ᱜᱮ ᱟᱹᱪᱩᱨ ᱮᱱᱟ᱾ 2020 ᱥᱟᱹᱦᱤᱛ ᱨᱮᱭᱟᱜ 2 ᱢᱮ ᱦᱤᱞᱳᱜ ᱡᱮᱞᱟ ᱥᱮᱢᱞᱮᱫ ᱨᱤᱱᱤᱡ ᱥᱩᱛᱨᱮᱛ ᱟᱨ ᱢᱟᱪᱮᱛ ᱢᱟᱹᱱ ᱥᱤᱝᱨᱟᱹᱭ ᱢᱩᱨᱢᱩ, ᱡᱮᱞᱟ ᱥᱮᱢᱞᱮᱫ ᱨᱤᱱᱤᱡ ᱥᱮᱪᱮᱫ ᱥᱩᱛᱨᱮᱛ ᱟᱨ ᱢᱟᱪᱮᱛ ᱢᱟᱹᱱ ᱢᱚᱱᱰᱚᱞ ᱥᱚᱨᱮᱱ ᱟᱨ ᱡᱮᱞᱟ ᱥᱚᱦᱮᱫ ᱟᱨ ᱢᱟᱪᱮᱛ ᱢᱟᱹᱱ ᱥᱳᱵᱷᱟᱨᱟᱢ ᱦᱮᱢᱵᱨᱚᱢ ᱛᱟᱠᱚ ᱵᱟᱝᱞᱟ ᱥᱤᱠᱠᱷᱟ ᱠᱞᱟᱥᱨᱩᱢ ᱢᱟᱡᱟᱱ 3 ᱴᱟᱲᱟᱝ 30 ᱴᱤᱲᱤᱡ ᱵᱟᱡᱟᱜ ᱠᱷᱚᱱ 4 ᱴᱟᱲᱟᱝ ᱦᱟᱹᱵᱤᱡ ᱥᱟᱱᱛᱟᱲᱤ ᱢᱤᱰᱤᱭᱟᱢ ᱨᱮᱱ ᱜᱤᱫᱽᱨᱟᱹ ᱠᱚ ᱵᱟᱠᱷᱨᱟ ᱪᱟᱱᱟᱪ ᱪᱟᱪᱳ ᱨᱮᱭᱟᱜ ᱫᱟᱣ ᱫᱚ ᱮᱞᱤᱴ ᱟᱱᱚᱱᱫᱚ ᱨᱮᱠᱚ ᱧᱟᱢ ᱞᱮᱫᱟ᱾ ᱱᱚᱣᱟ ᱦᱚᱛᱮᱛᱮ ᱡᱚᱜᱚ ᱯᱟᱨᱥᱮᱛ ᱜᱚᱢᱠᱮ ᱢᱟᱱᱚᱛᱟᱱ ᱱᱚᱜᱮᱱᱫᱨᱚᱱᱟᱛᱷ ᱦᱮᱢᱵᱨᱚᱢ ᱜᱚᱢᱠᱮ ᱫᱚ ᱡᱮᱞᱟ ᱥᱮᱢᱞᱮᱫ ᱯᱟᱦᱴᱟ ᱠᱷᱚᱱ District Inspector of School Secondary ᱫᱚ 10/5/2020 ᱢᱟᱹᱦᱤᱛ ᱦᱤᱞᱳᱜ ᱮ ᱥᱟᱨᱦᱟᱣ ᱟᱠᱟᱫᱮᱭᱟ᱾ ᱥᱟᱱᱛᱟᱲᱤ ᱢᱤᱰᱤᱭᱟᱢ ᱨᱮᱱ ᱜᱤᱫᱽᱨᱟᱹ ᱠᱚ ᱡᱟᱦᱟᱸᱭ ᱫᱚ ᱵᱮᱞᱯᱟᱦᱟᱲᱤ SC High School HS, ᱫᱷᱟᱱᱥᱚᱞ ᱟᱹᱫᱤᱵᱟᱹᱥᱤ High School HS, ᱥᱟᱹᱨᱤᱭᱟ Tribal High School HS, ᱠᱚᱞᱢᱟᱯᱩᱠᱷᱨᱤ BSC High School HS, ᱱᱮᱯᱩᱨᱟ ᱵᱤᱡᱚᱱ ᱨᱟᱱᱤ High School HS, ᱥᱤᱛᱟᱢᱮᱫᱽᱯᱩᱨ SS High School HS ᱟᱨ ᱫᱟᱢᱳᱫᱚᱨᱯᱩᱨ High School HS ᱨᱮᱱ ᱜᱤᱫᱽᱨᱟᱹ ᱠᱚ ᱠᱚᱞᱮᱡᱽ ᱨᱮ ᱵᱷᱚᱨᱛᱤ ᱵᱟᱠᱷᱨᱟ 15/6/2020 ᱢᱟᱹᱦᱤᱛ ᱦᱤᱞᱳᱜ ᱵᱤᱫᱽᱫᱟᱥᱩᱱᱫᱚᱨ ᱤᱭᱩᱱᱤᱵᱷᱟᱨᱥᱤᱴᱤ ᱨᱤᱱᱤᱡ ᱨᱮᱡᱤᱥᱴᱨᱟᱨ ᱴᱷᱮᱱ ᱪᱤᱴᱷᱤ ᱚᱞ ᱮᱱᱟ ᱟᱨ ᱛᱟᱭᱚᱢ ᱫᱟᱨᱟᱢ ᱩᱱᱠᱩ ᱜᱤᱫᱽᱨᱟᱹ ᱠᱚ ᱠᱚᱞᱮᱡᱽ ᱨᱮ ᱵᱷᱚᱨᱛᱤ ᱨᱮᱭᱟᱜ ᱫᱟᱣ ᱦᱚᱸᱠᱚ ᱧᱟᱢ ᱟᱠᱟᱫᱟ᱾ ᱤᱱᱟᱹ ᱢᱟᱹᱦᱤᱛ ᱨᱮᱜᱮ ᱟᱨᱦᱚᱸ PSC, public service commission ᱨᱮᱭᱟᱜ ᱢᱮᱨᱤᱴ ᱞᱤᱥᱴ ᱨᱮ ᱱᱚᱱ ST ᱠᱚᱠᱚ ᱧᱟᱢ ᱟᱠᱟᱫ ᱵᱤᱨᱩᱫᱽ ᱨᱮ ᱡᱷᱟᱲᱜᱨᱟᱢ ᱰᱤᱥᱴᱨᱤᱠᱴ ᱢᱮᱡᱤᱥᱴᱨᱮᱴ ᱴᱷᱮᱱ ᱦᱚᱸ ᱢᱤᱫᱴᱟᱝ ᱪᱤᱴᱷᱤ ᱮᱢ ᱮᱱᱟ᱾ ᱢᱩᱬᱩᱫ ᱥᱮᱢᱞᱮᱫᱟᱜ ᱟᱸᱫᱮ ᱞᱮᱠᱟᱛᱮ 16/9/2020 ᱢᱟᱹᱦᱤᱛ ᱦᱤᱞᱳᱜ ᱡᱷᱟᱲᱜᱨᱟᱢ ᱨᱤᱱᱤᱡ ᱰᱤᱥᱴᱨᱤᱠᱴ ᱢᱮᱡᱤᱥᱴᱨᱮᱴ ᱛᱟᱞᱟᱛᱮ ᱟᱵᱚᱨᱮᱱ ᱥᱤᱨᱟᱹ ᱢᱚᱱᱛᱨᱤ ᱥᱮ ᱪᱤᱯᱷ ᱢᱤᱱᱤᱥᱴᱟᱨ ᱢᱤᱫ ᱪᱤᱴᱷᱤ ᱥᱟᱠᱟᱢ ᱮᱢ ᱮᱱᱟ, ᱡᱟᱦᱟᱸ ᱨᱮᱫᱚ ᱥᱟᱱᱛᱟᱲᱤ ᱮᱰᱩᱠᱮᱥᱚᱱ ᱵᱳᱨᱰ ᱵᱮᱨᱮᱫ ᱥᱟᱱᱛᱟᱲᱤ D.El.Ed, B.Ed, M.Ed, ᱡᱷᱤᱡ ᱮᱛᱚᱦᱚᱵ ᱪᱟᱱᱟᱪ ᱠᱷᱚᱱ 12 ᱪᱟᱱᱟᱪ ᱨᱮᱱ ᱯᱟᱹᱴᱷᱩᱣᱟᱹ ᱠᱚ ᱚᱠᱛᱚ ᱨᱮ ᱯᱚᱛᱚᱵ ᱧᱟᱢ, ᱥᱟᱱᱛᱟᱲᱤ ᱢᱤᱰᱤᱭᱟᱢ ᱵᱤᱨᱫᱟᱹᱜᱟᱲ ᱨᱮ ᱢᱟᱪᱮᱛ ᱵᱟᱦᱟᱞᱤ, ᱠᱚᱞᱮᱡᱽ ᱨᱮ ᱢᱟᱪᱮᱛ ᱵᱟᱦᱟᱞᱤ, ᱚᱞ ᱤᱛᱩᱱ ᱥᱤᱫ ᱥᱟᱠᱟᱢ ᱠᱚ ᱥᱚᱨᱠᱟᱨᱤ ᱢᱟᱹᱱ ᱮᱢ, UGC NET, IAS, IPS, IRS, IFS ᱞᱮᱠᱟᱱ ᱪᱟᱹᱠᱨᱤ ᱵᱤᱱᱤᱰ ᱨᱮᱭᱟᱜ ᱠᱩᱠᱞᱤ ᱥᱟᱠᱟᱢ ᱠᱚ ᱥᱟᱱᱛᱟᱲᱤ ᱚᱞᱪᱤᱠᱤ ᱛᱮ ᱦᱩᱭᱩᱜ ᱞᱮᱠᱟᱱ ᱟᱭᱢᱟ ᱫᱟᱹᱵᱤ ᱠᱚ ᱟᱛᱮ ᱪᱤᱴᱷᱤ ᱮᱢ ᱟᱠᱟᱱᱟ᱾ ᱥᱟᱱᱛᱟᱲ ᱡᱟᱹᱛᱤᱭᱟᱜ ᱫᱷᱚᱨᱚᱢ, ᱥᱟᱹᱨᱤ ᱥᱟᱹᱨᱤ ᱫᱷᱚᱨᱚᱢ ᱠᱳᱰ ᱞᱟᱹᱜᱤᱫ ᱵᱤᱫᱷᱟᱱ ᱥᱚᱵᱷᱟ ᱨᱮ ᱵᱤᱞ ᱯᱟᱥ ᱦᱚᱪᱚ ᱞᱟᱹᱜᱤᱫ 21 ᱱᱚᱵᱷᱮᱢᱵᱚᱨ 2020 ᱢᱟᱹᱦᱤᱛ ᱨᱮ ᱵᱤᱱᱯᱩᱨ ᱵᱤᱫᱷᱟᱱ ᱥᱚᱵᱷᱟ ᱨᱤᱱᱤᱡ MLA ᱢᱟᱱᱚᱛᱟᱱ ᱠᱷᱚᱜᱮᱱᱫᱨᱚᱱᱟᱛᱷ ᱦᱮᱢᱵᱨᱚᱢ ᱟᱨ ᱱᱚᱭᱟᱜᱨᱟᱢ ᱵᱤᱫᱷᱟᱱ ᱥᱚᱵᱷᱟ ᱨᱤᱱᱤᱡ MLA ᱢᱟᱱᱚᱛᱟᱱ ᱫᱩᱞᱟᱞ ᱢᱩᱨᱢᱩ ᱪᱤᱴᱷᱤ ᱮᱢ ᱦᱩᱭᱮᱱᱟ᱾ 16 ᱰᱤᱥᱮᱢᱵᱚᱨ 2020 ᱢᱟᱹᱦᱤᱛ ᱦᱤᱞᱳᱜ ᱦᱚᱸ ᱱᱚᱣᱟ ᱵᱟᱵᱚᱛ ᱡᱷᱟᱲᱜᱨᱟᱢ ᱰᱤᱥᱴᱨᱤᱠᱴ ᱢᱮᱡᱤᱥᱴᱨᱮᱴ ᱪᱤᱴᱷᱤ ᱥᱟᱠᱟᱢ ᱮᱢ ᱮᱱᱟ᱾ ᱚᱱᱟ ᱟᱨ ᱱᱚᱣᱟ ᱨᱮᱭᱟᱜ ᱢᱤᱫ ᱥᱟᱠᱟᱢ ᱥᱤᱨᱟᱹ ᱢᱚᱱᱛᱨᱤ ᱦᱚᱸ ᱰᱤᱥᱴᱨᱤᱠᱴ ᱢᱮᱡᱤᱥᱴᱨᱮᱴ ᱛᱟᱞᱟᱛᱮ ᱵᱷᱮᱡᱟ ᱦᱩᱭᱮᱱᱟ᱾ ᱢᱩᱬᱩᱫ ᱥᱮᱢᱞᱮᱫᱟᱜ ᱟᱸᱫᱮ ᱞᱮᱠᱟᱛᱮ 10 ᱡᱟᱱᱩᱣᱟᱨᱤ 2021 ᱢᱟᱹᱦᱤᱛ ᱦᱤᱞᱳᱜ ᱵᱟᱝ ᱦᱟᱹᱴᱤᱧ ᱢᱮᱫᱤᱱᱯᱩᱨ ᱡᱮᱞᱟ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱤᱞᱫᱟᱹ ᱢᱩᱞᱩᱠᱟᱜ ᱥᱟᱹᱦᱤ ᱡᱩᱦᱤᱛᱮ ᱥᱤᱞᱫᱟᱹ ᱠᱷᱩᱫᱤᱨᱟᱢ ᱠᱚᱢᱤᱭᱩᱱᱤᱴᱤ ᱦᱚᱞ ᱨᱮ ᱥᱟᱹᱨᱤ ᱫᱷᱚᱨᱚᱢ ᱦᱮᱞᱢᱮᱞ ᱥᱮ ᱥᱟᱹᱨᱤ ᱫᱷᱚᱨᱚᱢ ᱠᱚᱱᱯᱷᱟᱨᱮᱱᱥ ᱦᱩᱭᱮᱱᱟ᱾ ᱱᱚᱣᱟ ᱟᱠᱷᱲᱟ ᱨᱮ ᱢᱩᱬᱩᱫ ᱥᱮᱢᱞᱮᱫ ᱨᱮᱱ ᱢᱟᱲᱛᱮ ᱠᱚᱦᱚᱸ ᱥᱮᱴᱮᱨ ᱠᱚ ᱛᱟᱦᱮᱸ ᱠᱟᱱᱟ᱾ 28 ᱡᱟᱱᱩᱣᱟᱨᱤ 2021 ᱢᱟᱹᱦᱤᱛ ᱨᱮ ᱡᱷᱟᱲᱜᱨᱟᱢ ᱥᱟᱨᱠᱟᱥ ᱰᱟᱹᱦᱤ ᱨᱮ ᱡᱷᱟᱲᱠᱷᱚᱸᱰ ᱨᱤᱱᱤᱡ ᱥᱤᱨᱟᱹ ᱢᱚᱱᱛᱨᱤ ᱢᱟᱱᱚᱛᱟᱱ ᱦᱮᱢᱚᱱᱛᱚ ᱥᱚᱨᱮᱱᱮ ᱦᱮᱡ ᱞᱮᱱ ᱨᱮ ᱥᱟᱹᱨᱤ ᱫᱷᱚᱨᱚᱢ ᱨᱮᱭᱟᱜ ᱠᱳᱰ ᱞᱟᱹᱭᱛᱮ ᱢᱩᱬᱩᱫ ᱥᱮᱢᱞᱮᱫ ᱠᱷᱚᱱ ᱵᱷᱮᱡᱟ ᱞᱮᱱ ᱪᱤᱴᱷᱤ ᱥᱟᱠᱟᱢ ᱮᱢ ᱪᱟᱞ ᱦᱩᱭᱮᱱᱟ᱾ ᱥᱟᱶᱛᱮ ᱨᱟᱡᱽᱡᱚ ᱥᱚᱵᱷᱟ ᱨᱤᱱᱤᱡ MP ᱢᱟᱱᱚᱛᱟᱱ ᱥᱤᱵᱩ ᱥᱚᱨᱮᱱ ᱧᱩᱛᱩᱢ ᱪᱤᱴᱷᱤ ᱥᱟᱠᱟᱢ ᱦᱚᱸ ᱮᱢ ᱪᱟᱞ ᱮᱱᱟ᱾ ᱞᱟᱞᱜᱚᱲ government general degree college Santali medium ᱫᱚ ᱚᱞᱪᱤᱠᱤ ᱢᱤᱰᱤᱭᱟᱢ ᱢᱮᱱᱛᱮ ᱱᱳᱴᱤᱥ ᱨᱮ ᱚᱞ ᱥᱚᱫᱚᱨ ᱞᱮᱫᱟ᱾ ᱡᱮᱞᱟ ᱥᱮᱢᱞᱮᱫ ᱯᱟᱦᱴᱟ ᱠᱷᱚᱱ 9/4/2021 ᱦᱤᱞᱳᱜ ᱠᱚᱞᱮᱡᱽ ᱨᱮᱱ ᱯᱨᱤᱱᱥᱤᱯᱟᱞ ᱥᱟᱶ ᱧᱟᱯᱟᱢ ᱠᱟᱛᱮ ᱪᱤᱴᱷᱤ ᱮᱢ ᱛᱟᱞᱟᱛᱮ ᱚᱱᱟ ᱠᱚᱦᱚᱸ ᱥᱩᱫᱷᱨᱟᱹᱣ ᱦᱚᱪᱚ ᱦᱩᱭ ᱟᱠᱟᱱᱟ᱾ ᱡᱷᱟᱲᱜᱨᱟᱢ ᱨᱮᱭᱟᱜ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱚᱯᱷ ᱡᱷᱟᱲᱜᱨᱟᱢ ᱧᱩᱛᱩᱢ ᱥᱟᱹᱫᱷᱩ ᱨᱟᱢᱪᱟᱸᱫᱽ ᱢᱩᱨᱢᱩ ᱢᱮᱱᱮ ᱨᱟᱢᱪᱟᱸᱫᱽ ᱫᱚ ᱵᱷᱤᱱᱟᱹ ᱵᱷᱤᱱᱟᱹ ᱚᱞᱚᱜᱚᱜ ᱠᱟᱱ ᱦᱚᱛᱮᱛᱮ 24/6/2021 ᱢᱟᱹᱦᱤᱛ ᱦᱤᱞᱳᱜ ᱵᱷᱟᱭᱤᱥ ᱪᱟᱱᱥᱮᱞᱚᱨ ᱟᱨ ᱨᱮᱡᱤᱥᱴᱨᱟᱨ ᱚᱞ ᱠᱟᱛᱮ ᱵᱟᱰᱟᱭ ᱦᱚᱪᱚ ᱦᱩᱭᱮᱱᱟ ᱟᱨ ᱨᱟᱢᱪᱟᱸᱫᱽ ᱢᱤᱫ ᱛᱮ ᱚᱞ ᱠᱟᱛᱮ ᱦᱤᱲᱤᱡ ᱠᱚ ᱥᱩᱫᱷᱨᱟᱹᱣ ᱠᱮᱫᱟ᱾ ᱟᱨ ᱟᱵᱚ ᱦᱚᱸ 24/9/2024 ᱢᱟᱹᱦᱤᱛ ᱪᱤᱴᱷᱤ ᱛᱟᱞᱟᱛᱮ ᱠᱚ ᱵᱟᱰᱟᱭ ᱦᱚᱪᱚ ᱠᱮᱫ ᱵᱚᱱᱟ, ᱡᱟᱦᱟᱸ ᱨᱮᱭᱟᱜ ᱢᱮᱢᱳ ᱱᱚᱢᱵᱚᱨ ᱫᱚ 264L/AGD12016 bracket ᱨᱮ 25/4/2024, UNV, Secretary, Department of AGD, ᱟᱨ ᱥᱟᱫᱷᱩ ᱨᱟᱢᱪᱟᱸᱫᱽ ᱢᱩᱨᱢᱩᱣᱟᱜ ᱯᱩᱨᱟᱹ ᱢᱩᱴᱷᱟᱹᱱ ᱤᱭᱩᱱᱤᱵᱷᱟᱨᱥᱤᱴᱤ ᱥᱟᱢᱟᱝ ᱨᱮ ᱵᱟᱹᱭᱥᱟᱹᱣ ᱨᱮᱭᱟᱜ ᱦᱚᱸ ᱫᱟᱹᱵᱤ ᱛᱟᱦᱮᱸ ᱠᱟᱱᱟ᱾ ᱚᱱᱟ ᱫᱟᱹᱵᱤ ᱦᱚᱸ ᱯᱮᱨᱮᱡ ᱯᱩᱨᱩᱱ ᱠᱟᱛᱮ 21 ᱱᱚᱵᱷᱮᱢᱵᱚᱨ 2024 ᱢᱟᱹᱦᱤᱛ ᱦᱤᱞᱳᱜ ᱤᱭᱩᱱᱤᱵᱷᱟᱨᱥᱤᱴᱤ ᱥᱟᱢᱟᱝ ᱨᱮ ᱵᱟᱹᱭᱥᱟᱹᱣ ᱠᱟᱛᱮ ᱩᱰᱷᱟᱹᱣ ᱟᱠᱷᱲᱟ ᱨᱮ ᱡᱮᱞᱟ ᱥᱮᱢᱞᱮᱫ ᱦᱚᱸ ᱱᱮᱣᱛᱟ ᱯᱮᱲᱟ ᱞᱮᱠᱟᱛᱮ ᱢᱟᱱᱚᱛᱟᱱ ᱥᱤᱝᱨᱟᱹᱭ ᱢᱩᱨᱢᱩ ᱥᱩᱛᱨᱮᱛ, ᱢᱟᱱᱚᱛᱟᱱ ᱫᱩᱨᱜᱟᱪᱚᱨᱚᱱ ᱠᱤᱥᱠᱩ ᱡᱮᱞᱟ ᱡᱚᱜᱚ ᱯᱟᱨᱥᱮᱛ ᱟᱨ ᱢᱟᱱᱚᱛᱟᱱ ᱢᱚᱱᱰᱚᱞ ᱥᱚᱨᱮᱱ ᱡᱮᱞᱟ ᱡᱚᱜᱚ ᱪᱟᱨᱮᱛ ᱥᱮᱴᱮᱨ ᱠᱚ ᱛᱟᱦᱮᱸ ᱠᱟᱱᱟ᱾ ᱥᱟᱹᱨᱤ ᱫᱷᱚᱨᱚᱢ ᱨᱮᱭᱟᱜ ᱠᱳᱰ, ᱯᱷᱮᱠ ST ᱮᱢᱟᱱ ᱫᱟᱹᱵᱤ ᱟᱛᱮ ᱥᱟᱹᱨᱤ ᱫᱷᱚᱨᱚᱢ ᱠᱳᱰ ᱠᱚᱢᱤᱴᱤ ᱯᱟᱦᱴᱟ ᱠᱷᱚᱱ 9/8/2021 ᱢᱟᱹᱦᱤᱛ ᱦᱤᱞᱳᱜ ᱡᱷᱟᱲᱜᱨᱟᱢ ᱨᱤᱱᱤᱡ ᱰᱤᱥᱴᱨᱤᱠᱴ ᱢᱮᱡᱤᱥᱴᱨᱮᱴ ᱛᱟᱞᱟᱛᱮ ᱯᱚᱪᱷᱤᱢ ᱵᱟᱝᱞᱟ ᱥᱤᱨᱟᱹ ᱢᱚᱱᱛᱨᱤ ᱴᱷᱮᱱ ᱫᱟᱹᱵᱤ ᱥᱟᱠᱟᱢ ᱪᱟᱞ ᱮᱱᱟ᱾ ᱚᱱᱟᱨᱮ ᱵᱟᱝᱦᱟᱹᱴᱤ ᱢᱮᱫᱤᱱᱯᱩᱨ ᱡᱮᱞᱟ ᱥᱮᱢᱞᱮᱫ ᱫᱚ ᱟᱹᱰᱤ ᱠᱟᱡᱟᱠ ᱛᱮ ᱜᱚᱲᱚ ᱟᱠᱟᱱᱟ᱾ 18/8/2021 ᱢᱟᱹᱦᱤᱛ ᱦᱤᱞᱳᱜ ᱢᱩᱬᱩᱫ ᱥᱮᱢᱞᱮᱫ ᱥᱟᱶᱛᱮ ᱛᱟᱦᱮᱸ ᱠᱟᱛᱮ ᱞᱟᱞᱜᱚᱲ ᱜᱚᱵᱷᱚᱨᱱᱢᱮᱱᱴ ᱡᱮᱱᱟᱨᱮᱞ ᱰᱤᱜᱽᱨᱤ ᱠᱚᱞᱮᱡᱽ ᱨᱮ ᱯᱨᱤᱱᱥᱤᱯᱟᱞ ᱥᱟᱦᱟᱣ ᱥᱟᱶᱛᱮ ᱥᱟᱱᱛᱟᱞᱤ ᱢᱤᱰᱤᱭᱟᱢ ᱨᱮ ᱥᱟᱭᱮᱱᱥ ᱨᱮᱭᱟᱜ ᱯᱷᱤᱡᱤᱠᱥ, ᱠᱮᱢᱮᱥᱴᱨᱤ ᱥᱟᱛᱟᱢ ᱪᱮᱫ ᱟᱨ ᱯᱟᱹᱴᱷᱩᱣᱟᱹ ᱜᱤᱫᱽᱨᱟᱹ ᱠᱚ ᱦᱳᱥᱴᱮᱞ ᱞᱟᱹᱜᱤᱫ ᱦᱚᱸ ᱫᱟᱹᱵᱤ ᱥᱟᱠᱟᱢ ᱪᱟᱞ ᱛᱚᱨᱟᱭᱮᱱᱟ᱾ ᱤᱱᱟᱹ ᱢᱟᱹᱦᱤᱛ ᱨᱮᱜᱮ ᱟᱨᱦᱚᱸ ᱥᱟᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱚᱯᱷ ᱡᱷᱟᱲᱜᱨᱟᱢ ᱨᱤᱱᱤᱡ ᱵᱷᱟᱭᱤᱥ ᱪᱟᱱᱥᱮᱞᱚᱨ ᱦᱚᱸ ᱥᱟᱨᱦᱟᱣ ᱦᱩᱭᱮᱱᱟ᱾ ᱥᱟᱶᱛᱮ ᱡᱷᱟᱲᱜᱨᱟᱢ ᱨᱟᱡᱽ ᱠᱚᱞᱮᱡᱽ ᱠᱳ-ᱮᱰ ᱟᱨ ᱡᱷᱟᱲᱜᱨᱟᱢ ᱨᱟᱡᱽ ᱠᱚᱞᱮᱡᱽ ᱜᱟᱨᱞᱥ ᱣᱤᱝ ᱨᱮᱦᱚᱸ ᱥᱟᱱᱛᱟᱲᱤ ᱞᱮᱝᱜᱩᱭᱮᱡᱽ ᱥᱟᱵᱡᱮᱠᱴ ᱮᱦᱚᱵ ᱞᱟᱹᱜᱤᱫ ᱛᱮ ᱫᱟᱹᱵᱤ ᱥᱟᱠᱟᱢ ᱪᱟᱞ ᱮᱱᱟ᱾ 2021 ᱥᱟᱞ ᱨᱮᱜᱮ ᱥᱟᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱚᱯᱷ ᱡᱷᱟᱲᱜᱨᱟᱢ ᱥᱟᱱᱛᱟᱞᱤ PG first semester ᱨᱮᱭᱟᱜ ᱠᱩᱠᱞᱤ ᱥᱟᱠᱟᱢ ᱵᱟᱝᱞᱟ ᱪᱤᱠᱤᱛᱮ ᱦᱩᱭ ᱞᱮᱱ ᱨᱮ ᱪᱤᱴᱷᱤ ᱥᱟᱠᱟᱢ ᱟᱨ ᱧᱟᱯᱟᱢ ᱛᱟᱞᱟᱛᱮ ᱨᱚᱲ ᱫᱟᱨᱟᱢ ᱦᱩᱭ ᱟᱠᱟᱱᱟ᱾ 24/8/2021 ᱢᱟᱹᱦᱤᱛ ᱦᱤᱞᱳᱜ ᱥᱟᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱚᱯᱷ ᱡᱷᱟᱲᱜᱨᱟᱢ ᱨᱮᱭᱟᱜ ᱧᱩᱛᱩᱢ ᱨᱟᱢᱪᱟᱸᱫᱽ ᱢᱤᱫ ᱛᱮ ᱚᱞ ᱞᱟᱹᱭᱛᱮ ᱥᱩᱫᱷᱨᱟᱹᱣ ᱟᱨ ᱡᱷᱟᱲᱜᱨᱟᱢ ᱨᱟᱡᱽ ᱠᱚᱞᱮᱡᱽ ᱠᱳ-ᱮᱰ ᱟᱨ ᱡᱷᱟᱲᱜᱨᱟᱢ ᱨᱟᱡᱽ ᱠᱚᱞᱮᱡᱽ ᱜᱟᱨᱞᱥ ᱣᱤᱝ ᱨᱮ ᱥᱟᱱᱛᱟᱲᱤ ᱞᱮᱝᱜᱩᱭᱮᱡᱽ ᱥᱟᱵᱡᱮᱠᱴ ᱪᱟᱹᱞᱩ ᱞᱟᱹᱜᱤᱫ ᱡᱷᱟᱲᱜᱨᱟᱢ ᱵᱤᱫᱷᱟᱱ ᱥᱚᱵᱷᱟ ᱨᱤᱱᱤᱡ MLA ᱟᱨ ᱢᱚᱱᱛᱨᱤ ᱢᱟᱱᱚᱛᱤᱭᱟᱹ ᱵᱤᱨᱵᱟᱦᱟ ᱦᱟᱸᱥᱫᱟ ᱟᱭᱟᱜ ᱚᱯᱷᱤᱥ ᱠᱳᱞᱠᱟᱛᱟ ᱨᱮᱭᱟᱜ ᱚᱨᱚᱱᱱᱚ ᱵᱷᱚᱵᱚᱱ ᱨᱮ ᱥᱮᱱ ᱠᱟᱛᱮ ᱢᱩᱬᱩᱫ ᱥᱮᱢᱞᱮᱫ ᱟᱛᱮ ᱫᱟᱹᱵᱤ ᱥᱟᱠᱟᱢ ᱪᱟᱞ ᱮᱱᱟ᱾ 11/9/2021 ᱢᱟᱹᱦᱤᱛ ᱦᱤᱞᱳᱜ ᱢᱩᱬᱩᱫ ᱥᱮᱢᱞᱮᱫ ᱟᱜ ᱟᱸᱫᱮ ᱞᱮᱠᱟᱛᱮ ᱵᱮᱛᱠᱩᱸᱫᱽᱨᱤ ᱵᱤᱨᱫᱟᱹᱜᱟᱲ ᱨᱮᱭᱟᱜ ᱵᱷᱟᱸᱫᱩᱲ ᱞᱮᱱ ᱮᱴᱮᱫ ᱠᱚ ᱡᱮᱞᱟ ᱥᱮᱢᱞᱮᱫ ᱟᱜ ᱠᱩᱨᱩᱢᱩᱴᱩ ᱛᱮ ᱥᱩᱨᱤᱭᱟᱹ ᱥᱳᱫᱷ ᱦᱩᱭ ᱮᱱᱟ᱾ 24/9/2021 ᱢᱟᱹᱦᱤᱛ ᱦᱤᱞᱳᱜ ᱯᱚᱥᱪᱤᱢ ᱢᱮᱫᱽᱱᱤᱯᱩᱨ ᱰᱤᱥᱴᱨᱤᱠᱴ ᱢᱮᱡᱤᱥᱴᱨᱮᱴ ᱟᱨ ᱡᱷᱟᱲᱜᱨᱟᱢ ᱰᱤᱥᱴᱨᱤᱠᱴ ᱢᱮᱡᱤᱥᱴᱨᱮᱴ ᱛᱟᱞᱟᱛᱮ ᱜᱚᱵᱷᱚᱨᱱᱚᱨ ᱥᱮ ᱯᱚᱱᱚᱛ ᱜᱚᱢᱠᱮ ᱥᱟᱱᱛᱟᱞᱤ ᱮᱰᱩᱠᱮᱥᱚᱱ ᱵᱳᱨᱰ ᱢᱟᱪᱮᱫ ᱵᱟᱦᱟᱞ, UGC NET ᱠᱩᱠᱞᱤ ᱥᱟᱠᱟᱢ ᱚᱞᱪᱤᱠᱤ ᱛᱮ ᱪᱷᱟᱯᱟ ᱨᱮᱭᱟᱜ ᱫᱟᱹᱵᱤ ᱟᱛᱮ ᱢᱮᱢᱳᱨᱮᱱᱰᱟᱢ ᱮᱢ ᱮᱱᱟ ᱟᱨ 7/10/2021 ᱢᱟᱹᱦᱤᱛ ᱦᱤᱞᱳᱜ ᱢᱮᱞ ᱛᱟᱞᱟ ᱛᱮᱠᱚ ᱵᱟᱰᱟᱭ ᱦᱚᱪᱚ ᱠᱮᱫ ᱵᱚᱱᱟ ᱡᱮ ᱡᱚᱛᱷᱟᱛ ᱫᱚᱯᱛᱚᱨ ᱨᱮᱠᱚ ᱵᱷᱮᱡᱟ ᱟᱠᱟᱫᱟ ᱢᱮᱱᱛᱮ᱾ 30 ᱟᱨ 31 ᱚᱠᱴᱳᱵᱚᱨ 2021 ᱦᱤᱞᱳᱜ ᱵᱟᱝᱦᱟᱹᱴᱤ ᱢᱮᱫᱽᱱᱤᱯᱩᱨ ᱡᱮᱞᱟ ᱥᱮᱢᱞᱮᱫ ᱯᱟᱦᱴᱟ ᱠᱷᱚᱱ 2 ᱢᱟᱦᱟ ᱨᱮᱭᱟᱜ ᱠᱟᱹᱢᱤᱭᱟᱹ ᱛᱟᱹᱞᱤᱢ ᱥᱮ ᱣᱟᱨᱠᱟᱨ ᱣᱟᱨᱠᱥᱚᱯ ᱵᱮᱛᱠᱩᱸᱫᱽᱨᱤ ᱵᱤᱨᱫᱟᱹᱜᱟᱲ ᱨᱮ ᱥᱟᱯᱲᱟᱣ ᱞᱮᱱᱟ᱾ ᱚᱱᱟᱨᱮ ᱢᱩᱬᱩᱫ ᱥᱮᱢᱞᱮᱫ ᱨᱮᱱ ᱢᱟᱰᱛᱮ ᱠᱚ ᱥᱮᱴᱮᱨ ᱛᱟᱦᱮᱸ ᱠᱟᱛᱮ ᱟᱹᱰᱤ ᱱᱟᱯᱟᱭ ᱛᱮ ᱦᱩᱭ ᱥᱟᱹᱛ ᱟᱠᱟᱱᱟ᱾ 19/4/2022 ᱢᱟᱹᱦᱤᱛ ᱦᱤᱞᱳᱜ ᱠᱞᱟᱥ 11 ᱟᱨ ᱦᱟᱭᱟᱨ ᱥᱮᱠᱮᱱᱰᱟᱨᱤ ᱡᱟᱦᱟᱸ ᱵᱤᱱᱤᱰ ᱦᱩᱭ ᱨᱮᱭᱟᱜ, ᱚᱱᱟᱨᱮ ᱥᱟᱱᱛᱟᱲᱤ ᱢᱤᱰᱤᱭᱟᱢ ᱯᱟᱹᱴᱷᱩᱣᱟᱹ ᱠᱚ ᱞᱟᱹᱜᱤᱫ ᱚᱞᱪᱤᱠᱤ ᱛᱮᱫᱚ ᱠᱩᱠᱞᱤ ᱥᱟᱠᱟᱢ ᱵᱟᱝ ᱛᱟᱦᱮᱸ ᱠᱟᱱᱟ᱾ ᱵᱟᱝᱞᱟ ᱟᱨ ᱤᱝᱞᱤᱥ ᱥᱩᱢᱩᱝ ᱛᱮ ᱛᱟᱦᱮᱸ ᱠᱟᱱ ᱦᱚᱛᱮᱛᱮ ᱥᱟᱱᱛᱟᱲᱤ ᱢᱤᱰᱤᱭᱟᱢ ᱨᱮᱱ ᱯᱟᱹᱴᱷᱩᱣᱟᱹ ᱠᱚ ᱟᱹᱰᱤ ᱟᱱᱟᱴ ᱨᱮᱠᱚ ᱯᱟᱲᱟᱣ ᱞᱮᱱᱟ, ᱡᱟᱦᱟᱸ ᱦᱚᱛᱮᱛᱮ ᱨᱚᱲ ᱫᱟᱨᱟᱢ ᱞᱟᱹᱜᱤᱫ 25/4/2022 ᱢᱟᱹᱦᱤᱛ ᱦᱤᱞᱳᱜ ᱡᱷᱟᱲᱜᱨᱟᱢ ᱨᱤᱱᱤᱡ District Inspector of School Secondary ᱚᱞ ᱠᱟᱛᱮ ᱵᱟᱰᱟᱭ ᱦᱚᱪᱚ ᱦᱩᱭᱮᱱᱟ ᱟᱨ ᱛᱟᱭᱚᱢ ᱥᱮᱨᱢᱟ ᱠᱷᱚᱱ ᱫᱚ ᱯᱚᱛᱚᱵ ᱥᱟᱶᱛᱮ ᱠᱩᱠᱞᱤ ᱥᱟᱠᱟᱢ ᱦᱚᱸ ᱚᱞᱪᱤᱠᱤ ᱛᱮ ᱦᱩᱭᱮᱱᱟ᱾ ᱥᱟᱱᱛᱟᱲᱤ ᱯᱳᱭᱞᱳ ᱯᱟᱹᱨᱥᱤ ᱞᱮᱠᱟᱛᱮ ᱞᱟᱞᱜᱚᱲ ᱛᱷᱟᱱᱟ ᱨᱮᱭᱟᱜ ᱢᱩᱲᱟᱹᱵᱚᱱᱤ ᱦᱟᱭ ᱥᱠᱩᱞ ᱨᱤᱱᱤᱡ ᱦᱮᱰᱢᱟᱥᱴᱟᱨ ᱥᱟᱶ ᱧᱟᱯᱟᱢ ᱨᱚᱯᱚᱲ ᱟᱨ ᱫᱟᱹᱵᱤ ᱥᱟᱠᱟᱢ ᱮᱢ ᱪᱟᱞ ᱦᱩᱭᱮᱱᱟ ᱟᱨ 2024 ᱥᱮᱨᱢᱟ ᱠᱷᱚᱱ ᱥᱟᱱᱛᱟᱲᱤ ᱯᱳᱭᱞᱳ ᱯᱟᱹᱨᱥᱤ ᱞᱮᱠᱟᱛᱮ ᱯᱟᱲᱦᱟᱣ ᱨᱮᱭᱟᱜ ᱫᱟᱣ ᱠᱚ ᱧᱟᱢ ᱟᱠᱟᱫᱟ᱾ ᱤᱱᱟᱹ ᱦᱤᱞᱳᱜ ᱜᱮ ᱞᱟᱞᱜᱚᱲ ᱛᱷᱟᱱᱟ ᱨᱮᱭᱟᱜ ᱛᱤᱞᱟᱹᱵᱚᱱᱤ ᱦᱟᱭ ᱥᱠᱩᱞ ᱨᱮᱦᱚᱸ ᱥᱟᱱᱛᱟᱲᱤ ᱯᱳᱭᱞᱳ ᱯᱟᱹᱨᱥᱤ ᱞᱮᱠᱟᱛᱮ ᱪᱟᱹᱞᱩ ᱞᱟᱹᱜᱤᱫ ᱦᱮᱰᱢᱟᱥᱴᱟᱨ ᱥᱟᱶ ᱫᱟᱹᱵᱤ ᱥᱟᱠᱟᱢ ᱮᱢ ᱦᱩᱭᱮᱱᱟ᱾ 2022 ᱥᱟᱞ ᱨᱮᱭᱟᱜ 11/10/2022 ᱠᱷᱚᱱ 17/10/2022 ᱥᱟᱞ ᱦᱟᱹᱵᱤᱡ ᱵᱮᱞᱯᱟᱦᱟᱲᱤ SC ᱦᱟᱭ ᱥᱠᱩᱞ ᱨᱮ ᱥᱟᱱᱛᱟᱲᱤ ᱢᱟᱪᱮᱫ ᱟᱪᱮᱫ ᱛᱟᱹᱞᱤᱢ ᱛᱟᱞᱢᱟ ᱦᱩᱭᱮᱱᱟ᱾ ᱱᱚᱣᱟ ᱛᱟᱞᱢᱟ ᱨᱮ 161 ᱦᱚᱲ ᱠᱚ ᱥᱮᱞᱮᱫ ᱞᱮᱱᱟ᱾ 23/7/2023 ᱢᱟᱹᱦᱤᱛ ᱦᱤᱞᱳᱜ ᱡᱮᱞᱟ ᱥᱮᱢᱞᱮᱫ ᱨᱮᱱ ᱢᱟᱲᱛᱮ ᱠᱚ ᱟᱛᱮ ᱠᱷᱚᱲᱚᱜᱽᱯᱩᱨ ᱞᱳᱠᱟᱞ ᱨᱮᱭᱟᱜ ᱪᱚᱠ ᱢᱩᱠᱨᱟᱢᱯᱩᱨ ᱟᱛᱳ ᱨᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱯᱚᱪᱷᱤᱢ ᱵᱟᱝᱞᱟ ᱨᱮᱭᱟᱜ ᱪᱟᱸᱜᱟ ᱥᱮᱢᱞᱮᱫ ᱵᱮᱨᱮᱫ ᱮᱱᱟ ᱟᱨ ᱟᱹᱰᱤ ᱨᱟᱹᱥᱠᱟᱹ ᱥᱟᱞᱟᱜ ᱠᱟᱹᱢᱤ ᱠᱚ ᱮᱦᱚᱵ ᱠᱮᱫᱟ᱾ 6/8/2023 ᱢᱟᱹᱦᱤᱛ ᱦᱤᱞᱳᱜ ᱡᱮᱞᱟ ᱥᱮᱢᱞᱮᱫ ᱨᱮᱱ ᱢᱟᱲᱛᱮ ᱠᱚ ᱟᱛᱮ ᱠᱷᱚᱲᱚᱜᱽᱯᱩᱨ ᱞᱳᱠᱟᱞ ᱨᱮᱭᱟᱜ ᱯᱚᱪᱷᱤᱢ ᱯᱟᱹᱛᱨᱤ ᱟᱛᱳ ᱨᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱯᱚᱪᱷᱤᱢ ᱵᱟᱝᱞᱟ ᱨᱮᱭᱟᱜ ᱪᱟᱸᱜᱟ ᱵᱮᱨᱮᱫ ᱮᱱᱟ ᱟᱨ ᱟᱹᱰᱤ ᱨᱟᱹᱥᱠᱟᱹ ᱥᱟᱞᱟᱜ ᱠᱟᱹᱢᱤ ᱠᱚ ᱮᱦᱚᱵ ᱠᱮᱫᱟ᱾ ᱟᱥᱮᱠᱟ ᱳᱭᱮᱥᱴ ᱵᱮᱝᱜᱚᱞ ᱡᱷᱟᱲᱜᱨᱟᱢ ᱵᱨᱟᱧᱪ ᱚᱯᱷᱤᱥ ᱨᱮ ᱛᱟᱦᱮᱸ ᱠᱟᱛᱮ ᱢᱟᱹᱱ ᱥᱮᱢᱚᱞ ᱢᱩᱨᱢᱩ, ᱡᱮᱞᱟ ᱡᱟᱭᱨᱮ B.Ed ᱟᱨ ᱢᱟᱹᱱ ᱥᱩᱱᱟᱹᱨᱟᱢ ᱢᱩᱨᱢᱩ ᱫᱚ MA ᱯᱟᱲᱦᱟᱣ ᱚᱠᱛᱮ ᱟᱥᱮᱠᱟ ᱳᱭᱮᱥᱴ ᱵᱮᱝᱜᱚᱞ ᱡᱷᱟᱲᱜᱨᱟᱢ ᱵᱨᱟᱧᱪ ᱚᱯᱷᱤᱥ ᱨᱮ ᱢᱟᱲᱛᱮ ᱠᱚ ᱚᱪᱚᱜ ᱠᱚ ᱢᱮᱛᱟᱫ ᱠᱤᱱ ᱦᱚᱛᱮᱛᱮ ᱡᱮᱞᱟ ᱥᱮᱢᱞᱮᱫ ᱨᱮ ᱟᱨᱡᱤ ᱠᱤᱱ ᱮᱢ ᱠᱮᱫᱟ᱾ ᱟᱥᱮᱠᱟ ᱳᱭᱮᱥᱴ ᱵᱮᱝᱜᱚᱞ ᱡᱷᱟᱲᱜᱨᱟᱢ ᱵᱨᱟᱧᱪ ᱚᱯᱷᱤᱥ ᱨᱤᱱᱤᱡ ᱥᱩᱛᱨᱮᱛ ᱜᱚᱢᱠᱮ ᱢᱟᱱᱚᱛᱟᱱ ᱱᱤᱨᱚᱧᱡᱚᱱ ᱠᱤᱥᱠᱩ ᱥᱟᱶ ᱢᱚᱬᱮ ᱫᱷᱟᱣ ᱯᱷᱳᱱ ᱠᱟᱛᱮ ᱦᱚᱸ ᱵᱟᱝ ᱧᱟᱢ ᱦᱚᱛᱮᱛᱮ ᱪᱤᱴᱷᱤ ᱮᱢ ᱠᱟᱛᱮ ᱫᱩᱲᱩᱵ ᱱᱮᱰᱟ ᱠᱟᱛᱮ 17/9/2023 ᱢᱟᱹᱦᱤᱛ ᱦᱤᱞᱳᱜ ᱟᱥᱮᱠᱟ ᱳᱭᱮᱥᱴ ᱵᱮᱝᱜᱚᱞ ᱡᱷᱟᱲᱜᱨᱟᱢ ᱵᱨᱟᱧᱪ ᱚᱯᱷᱤᱥ ᱨᱮ ᱜᱟᱞᱢᱟᱨᱟᱣ ᱛᱟᱞᱟᱛᱮ ᱫᱚᱦᱚ ᱠᱤᱱ ᱨᱮᱭᱟᱜ ᱠᱟᱛᱷᱟ ᱜᱚᱴᱟᱭᱮᱱᱟ᱾ ᱢᱟᱹᱱ ᱥᱮᱢᱚᱞ ᱢᱩᱨᱢᱩ ᱫᱚ ᱱᱤᱛᱚᱜ ᱫᱚᱭ ᱢᱟᱪᱮᱫᱚᱜ ᱠᱟᱱᱟ ᱟᱨ ᱢᱟᱹᱱ ᱥᱩᱱᱟᱹᱨᱟᱢ ᱢᱩᱨᱢᱩ ᱫᱚ B.Ed ᱮ ᱯᱟᱲᱦᱟᱜ ᱠᱟᱱ ᱜᱮᱭᱟ᱾ ᱡᱮᱞᱟ ᱥᱮᱢᱞᱮᱫ ᱨᱮᱭᱟᱜ ᱠᱟᱹᱣᱰᱤ ᱛᱮ ᱵᱤᱨᱫᱟᱹᱜᱟᱲ ᱰᱟᱹᱦᱤ ᱨᱮᱭᱟᱜ ᱥᱚᱲᱚᱠ ᱫᱷᱟᱨᱮ 130 ᱯᱷᱩᱴ ᱯᱟᱹᱪᱨᱤ ᱠᱟᱸᱛ, ᱢᱮᱲᱦᱮᱫ ᱨᱮᱭᱟᱜ ᱫᱩᱣᱟᱹᱨ ᱥᱤᱞᱯᱤᱧ ᱥᱮ ᱜᱮᱴ ᱟᱨ ᱠᱟᱹᱯᱤ ᱜᱚᱸᱥᱟᱭᱟᱜ ᱵᱚᱸᱜᱟ ᱛᱷᱟᱱ 30/8/2023 ᱢᱟᱹᱦᱤᱛ ᱦᱤᱞᱳᱜ ᱮᱴᱮᱫ ᱯᱩᱨᱟᱹᱣ ᱟᱠᱟᱱᱟ᱾ UCC bill ᱵᱤᱨᱩᱫᱽ ᱨᱮ 19/2/2023 ᱢᱟᱹᱦᱤᱛ ᱦᱤᱞᱳᱜ ᱵᱟᱝ ᱦᱟᱹᱴᱤᱧ ᱢᱮᱫᱽᱱᱤᱯᱩᱨ ᱡᱮᱞᱟ ᱥᱮᱢᱞᱮᱫ ᱯᱟᱦᱴᱟ ᱠᱷᱚᱱ ᱯᱚᱥᱪᱤᱢ ᱢᱮᱫᱽᱱᱤᱯᱩᱨ ᱰᱤᱥᱴᱨᱤᱠᱴ ᱢᱮᱡᱤᱥᱴᱨᱮᱴ ᱟᱨ ᱡᱷᱟᱲᱜᱨᱟᱢ ᱰᱤᱥᱴᱨᱤᱠᱴ ᱢᱮᱡᱤᱥᱴᱨᱮᱴ ᱴᱷᱮᱱ ᱢᱮᱢᱳᱨᱮᱱᱰᱟᱢ ᱡᱮᱞᱟ ᱨᱮᱱ ᱢᱟᱲᱛᱮ ᱠᱚ ᱟᱛᱮ ᱮᱢ ᱪᱟᱞ ᱮᱱᱟ᱾ ᱥᱟᱶᱛᱮ ᱥᱟᱱᱛᱟᱲᱤ ᱢᱤᱰᱤᱭᱟᱢ ᱛᱮ ᱦᱤᱥᱴᱨᱤ, ᱯᱚᱞᱤᱴᱤᱠᱟᱞ ᱥᱟᱭᱮᱱᱥ ᱟᱨ ᱯᱷᱤᱞᱳᱡᱚᱯᱷᱤ ᱢᱟᱥᱴᱟᱨ ᱰᱤᱜᱽᱨᱤ ᱮᱦᱚᱵ ᱞᱟᱹᱭᱛᱮ ᱵᱤᱫᱽᱫᱟᱥᱟᱜᱚᱨ ᱤᱭᱩᱱᱤᱵᱷᱟᱨᱥᱤᱴᱤ ᱨᱤᱱᱤᱡ ᱵᱷᱟᱭᱤᱥ ᱪᱟᱱᱥᱮᱞᱚᱨ ᱟᱨ ᱯᱚᱥᱪᱤᱢ ᱢᱮᱫᱽᱱᱤᱯᱩᱨ ᱰᱤᱥᱴᱨᱤᱠᱴ ᱢᱮᱡᱤᱥᱴᱨᱮᱴ ᱥᱟᱶ ᱫᱩᱲᱩᱵ ᱧᱟᱯᱟᱢ ᱛᱟᱞᱟᱛᱮ ᱢᱮᱢᱳᱨᱮᱱᱰᱟᱢ ᱪᱟᱞ ᱦᱩᱭ ᱮᱱᱟ᱾ ᱡᱷᱟᱲᱜᱨᱟᱢ ᱨᱮᱭᱟᱜ ᱥᱟᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱚᱯᱷ ᱡᱷᱟᱲᱜᱨᱟᱢ ᱨᱮᱦᱚᱸ ᱤᱱᱟᱹ ᱫᱟᱹᱵᱤ ᱠᱚᱜᱮ ᱮᱢ ᱪᱟᱞ ᱮᱱᱟ᱾ ᱛᱟᱭᱚᱢ ᱫᱟᱨᱟᱢ ᱫᱟᱹᱵᱤ ᱞᱮᱫ ᱥᱟᱛᱟᱢ ᱠᱚ ᱟᱛᱮ ᱢᱟᱥᱴᱟᱨ ᱰᱤᱜᱽᱨᱤ ᱯᱟᱲᱦᱟᱣ ᱨᱮᱭᱟᱜ ᱦᱚᱨ ᱦᱚᱸ ᱡᱷᱤᱡ ᱮᱱᱟ᱾ ᱱᱚᱣᱟ ᱠᱟᱹᱢᱤ ᱨᱮᱦᱚᱸ ᱢᱩᱬᱩᱫ ᱥᱮᱢᱞᱮᱫ ᱯᱟᱦᱴᱟ ᱠᱷᱚᱱ ᱢᱟᱲᱛᱮ ᱠᱚ ᱥᱮᱴᱮᱨ ᱠᱚ ᱛᱟᱦᱮᱸ ᱠᱟᱱᱟ᱾ ᱥᱟᱶᱛᱮ ᱢᱟᱥᱴᱟᱨ ᱰᱤᱜᱽᱨᱤ ᱵᱷᱚᱨᱛᱤ ᱵᱟᱠᱷᱨᱟ ᱯᱳᱨᱴᱟᱞ ᱡᱷᱤᱡ ᱞᱟᱹᱜᱤᱫ ᱦᱚᱸ ᱫᱟᱹᱵᱤ ᱛᱟᱦᱮᱸ ᱮᱱᱟ᱾ 12/12/2023 ᱢᱟᱹᱦᱤᱛ ᱦᱤᱞᱳᱜ ᱢᱩᱬᱩᱫ ᱥᱮᱢᱞᱮᱫ ᱟᱨ ᱡᱮᱞᱟ ᱥᱮᱢᱞᱮᱫ ᱟᱜ ᱠᱩᱨᱩᱢᱩᱴᱩ ᱛᱮ 21 ᱟᱱᱟᱜ ᱥᱟᱱᱛᱟᱲᱤ ᱯᱟᱹᱨᱥᱤ ᱡᱤᱛᱠᱟᱹᱨ ᱢᱟᱦᱟ ᱵᱮᱛᱠᱩᱸᱫᱽᱨᱤ ᱥᱟᱱᱛᱟᱲ ᱡᱮᱜᱮᱛ ᱵᱤᱨᱫᱟᱹᱜᱟᱲ ᱰᱟᱹᱦᱤ ᱨᱮ ᱢᱟᱱᱟᱣ ᱮᱱᱟ᱾ ᱚᱱᱟ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱛᱟᱞᱢᱟ ᱥᱚᱨᱠᱟᱨ ᱨᱤᱱᱤᱡ ᱢᱚᱱᱛᱨᱤ ᱢᱟᱱᱚᱛᱟᱱ ᱚᱨᱡᱩᱱ ᱢᱩᱱᱰᱟ᱾ 14/6/2024 ᱞᱟᱞᱜᱚᱲ ᱜᱚᱵᱷᱚᱨᱱᱢᱮᱱᱴ ᱡᱮᱱᱟᱨᱮᱞ ᱰᱤᱜᱽᱨᱤ ᱠᱚᱞᱮᱡᱽ ᱥᱟᱱᱛᱟᱞᱤ ᱢᱤᱰᱤᱭᱟᱢ ᱨᱮ Geography, Biology, Modern Computer Application R Nutrition Pass and Honours ᱥᱟᱛᱟᱢ ᱡᱷᱤᱡ ᱞᱟᱹᱜᱤᱫ ᱛᱮ ᱯᱨᱤᱱᱥᱤᱯᱟᱞ ᱥᱟᱶ ᱫᱟᱹᱵᱤ ᱥᱟᱠᱟᱢ ᱪᱟᱞ ᱦᱩᱭ ᱮᱱᱟ ᱟᱨ ᱫᱟᱹᱵᱤ ᱦᱚᱸ ᱛᱟᱭᱚᱢ ᱫᱟᱨᱟᱢ ᱨᱮ ᱯᱮᱨᱮᱡ ᱯᱩᱨᱩᱱ ᱟᱠᱟᱱᱟ᱾ 18/6/2023 ᱢᱟᱹᱦᱤᱛ ᱦᱤᱞᱳᱜ ᱡᱮᱞᱟ ᱥᱮᱢᱞᱮᱫ ᱨᱮᱱ ᱢᱟᱲᱛᱮ ᱠᱚ ᱟᱛᱮ ᱡᱟᱢᱵᱚᱱᱤ ᱵᱞᱚᱠ ᱞᱳᱣᱟᱰᱤ ᱨᱟᱥᱤ ᱫᱩᱫᱷᱤᱭᱟ ᱟᱛᱳ ᱨᱮ ᱪᱟᱸᱜᱟ ᱥᱮᱢᱞᱮᱫ ᱡᱷᱤᱡ ᱥᱟᱹᱜᱩᱱ ᱮᱱᱟ᱾ ᱥᱟᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱚᱯᱷ ᱡᱷᱟᱲᱜᱨᱟᱢ ᱨᱤᱱᱤᱡ ᱵᱷᱟᱭᱤᱥ ᱪᱟᱱᱥᱮᱞᱚᱨ ᱵᱤᱫᱟᱹᱭ ᱚᱠᱟᱱ ᱟᱸᱡᱚᱢ ᱠᱟᱛᱮ 16 ᱰᱤᱥᱮᱢᱵᱚᱨ 2024 ᱢᱟᱹᱦᱤᱛ ᱦᱤᱞᱳᱜ ᱡᱮᱞᱟ ᱥᱮᱢᱞᱮᱫ ᱯᱟᱦᱴᱟ ᱠᱷᱚᱱ ᱵᱤᱫᱟᱹᱭ ᱥᱟᱨᱦᱟᱣ ᱪᱟᱞ ᱦᱩᱭ ᱮᱱᱟ᱾ ᱥᱟᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱚᱯᱷ ᱡᱷᱟᱲᱜᱨᱟᱢ ᱨᱮ Geography, Biology, Modern Computer Application and Nutrition ᱥᱟᱛᱟᱢ ᱨᱮᱭᱟᱜ ᱢᱟᱥᱴᱟᱨ ᱰᱤᱜᱽᱨᱤ ᱡᱷᱤᱡ ᱞᱟᱹᱜᱤᱫ ᱥᱟᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱚᱯᱷ ᱡᱷᱟᱲᱜᱨᱟᱢ ᱨᱤᱱᱤᱡ ᱵᱷᱟᱭᱤᱥ ᱪᱟᱱᱥᱮᱞᱚᱨ ᱴᱷᱮᱱ ᱫᱟᱹᱵᱤ ᱥᱟᱠᱟᱢ ᱪᱟᱞ ᱮᱱᱟ᱾ ᱥᱟᱶᱛᱮ Santali dance and music master degree ᱮᱦᱚᱵ, ᱨᱩᱨᱩ ᱥᱟᱯᱟᱵ ᱠᱚ ᱠᱤᱨᱤᱧ, ᱥᱟᱫᱷᱩ ᱨᱟᱢᱪᱟᱸᱫᱽ ᱢᱩᱨᱢᱩᱣᱟᱜ ᱢᱩᱴᱷᱟᱹᱱ ᱵᱟᱹᱭᱥᱟᱹᱣ ᱟᱨ ᱤᱭᱩᱱᱤᱵᱷᱟᱨᱥᱤᱴᱤ ᱨᱮᱭᱟᱜ ᱧᱩᱛᱩᱢ ᱥᱟᱱᱛᱟᱲᱤ ᱚᱞᱪᱤᱠᱤ ᱛᱮᱦᱚᱸ ᱚᱞᱚᱜ ᱨᱮᱭᱟᱜ ᱫᱟᱹᱵᱤ ᱦᱩᱭ ᱮᱱᱟ᱾ ᱱᱚᱣᱟ ᱠᱚ ᱵᱮᱜᱚᱨ ᱚᱞ ᱤᱛᱩᱱ ᱵᱤᱱᱤᱰ ᱨᱮᱭᱟᱜ ᱡᱚᱛᱚᱱ ᱥᱮᱨᱢᱟ ᱜᱮ ᱛᱟᱞᱢᱟ ᱦᱤᱨᱤ, ᱜᱷᱟᱴᱟᱞ ᱪᱟᱸᱜᱟ ᱥᱮᱢᱞᱮᱫ, ᱫᱟᱛᱚᱱ ᱪᱟᱸᱜᱟ ᱥᱮᱢᱞᱮᱫ ᱟᱨ ᱡᱷᱟᱲᱜᱨᱟᱢ ᱜᱟᱹᱭᱜᱷᱟᱴᱟ ᱪᱟᱸᱜᱟ ᱥᱮᱢᱞᱮᱫ ᱡᱷᱤᱡ, ᱵᱮᱛᱠᱩᱸᱫᱽᱨᱤ ᱵᱤᱨᱫᱟᱹᱜᱟᱲ ᱫᱤᱥᱚᱢ ᱡᱟᱦᱮᱨ ᱢᱟᱜ ᱢᱚᱬᱮ, ᱵᱤᱫᱩ ᱪᱟᱸᱫᱟᱱ ᱵᱚᱸᱜᱟ ᱵᱩᱨᱩ, ᱫᱟᱨᱮ ᱨᱚᱦᱚᱭ, ᱮᱴᱮᱫ ᱥᱩᱨᱭᱟᱹᱣ ᱟᱨ ᱪᱟᱞᱟᱜ ᱠᱟᱱ ᱤᱛᱩᱱ ᱟᱥᱲᱟ ᱧᱮᱞ ᱥᱟᱢᱴᱟᱣ ᱨᱮ ᱢᱤᱫ ᱮᱥᱟ ᱠᱟᱹᱢᱤ ᱨᱮᱜᱮ ᱢᱮᱱᱟᱭᱟ᱾ ᱛᱮᱦᱮᱧ ᱱᱚᱜᱼᱚᱭ 14 ᱡᱩᱱ 2025 ᱧᱩᱦᱩᱢ ᱢᱟᱦᱟ ᱢᱟᱨᱛᱤ ᱢᱤᱫᱩᱱ ᱨᱮ ᱥᱮᱞᱮᱫ ᱠᱟᱛᱮ ᱥᱟᱱᱟᱢ ᱠᱚᱛᱮ ᱵᱚᱱ ᱥᱟᱨ ᱥᱟᱹᱜᱩᱱᱟ᱾ ᱱᱚᱣᱟ ᱢᱮᱱ ᱠᱟᱛᱮ ᱥᱟᱱᱟᱢ ᱠᱚ ᱡᱚᱦᱟᱨ ᱟᱨ ᱦᱩᱰᱤᱧ ᱠᱚ ᱫᱩᱞᱟᱹᱲ ᱛᱷᱩᱢ ᱵᱟᱰᱟᱭ ᱦᱚᱪᱚ ᱠᱟᱛᱮ ᱤᱧᱟᱹᱜ ᱠᱟᱛᱷᱟ ᱫᱚᱧ ᱢᱩᱪᱟᱹᱫ ᱠᱮᱫᱟ᱾ ᱦᱩᱞᱥᱟᱹᱭ ᱡᱚᱦᱟᱨ ᱥᱟᱞᱟᱜ ᱤᱧ ᱫᱚ ᱥᱤᱝᱨᱟᱹᱭ ᱢᱩᱨᱢᱩ, ᱥᱚᱛᱨᱮ ᱵᱟᱝ ᱦᱟᱹᱴᱤᱧ ᱢᱤᱫ ᱯᱚᱡᱟ ᱥᱚᱸᱜᱮ ᱡᱚᱦᱟᱨ᱾